ᱜᱚᱢᱠᱮ ᱠᱚ, ᱢᱟᱹᱱ ᱢᱟᱹᱪᱤ ᱨᱮ ᱫᱩᱲᱩᱵ ᱟᱠᱟᱱ ᱢᱟᱹᱱ ᱢᱟᱹᱡᱷᱤ ᱜᱚᱢᱠᱮ, ᱢᱟᱹᱡᱷᱤ ᱜᱚᱢᱠᱮ, ᱟᱨ ᱚᱱᱠᱟᱜᱮ ᱥᱟᱶᱛᱮ ᱫᱩᱲᱩᱵ ᱟᱠᱟᱱ ᱥᱟᱱᱟᱢ ᱠᱚᱜᱮ ᱥᱟᱨᱦᱟᱣ ᱟᱨ ᱡᱚᱦᱟᱨ᱾ ᱟᱫᱚ ᱛᱮᱦᱮᱧᱟᱜ ᱱᱚᱣᱟ ᱯᱷᱟᱹᱜᱩᱱ ᱵᱚᱸᱜᱟ ᱥᱟᱠᱟᱢ ᱛᱷᱟᱯᱱᱟ ᱢᱟᱦᱟ ᱢᱮᱱᱫᱚ ᱯᱷᱟᱹᱜᱩᱱ ᱥᱟᱠᱟᱢ ᱫᱚ ᱥᱟᱱᱛᱟᱲ ᱯᱟᱹᱨᱥᱤ ᱚᱞ ᱪᱤᱠᱤ ᱛᱮ ᱦᱟᱨᱟ ᱢᱟᱨᱟᱝ ᱚᱱᱟ ᱠᱩᱨᱩᱢᱩᱴᱩ ᱨᱮ ᱢᱮᱱᱟᱜ ᱟᱠᱟᱫᱮᱭᱟ᱾ ᱛᱚ ᱛᱮᱦᱮᱧᱟᱜ ᱫᱤᱱ ᱨᱮ ᱟᱨᱦᱚᱸ ᱢᱤᱥᱚᱱ ᱮ ᱥᱟᱵ ᱟᱠᱟᱫᱼᱟ, ᱢᱮᱱᱫᱚ ᱥᱟᱱᱟᱢ ᱠᱚ ᱚᱞ ᱪᱤᱠᱤ ᱵᱚ ᱪᱮᱫᱟ, ᱥᱟᱱᱛᱟᱲ ᱯᱟᱹᱨᱥᱤ ᱵᱚ ᱦᱟᱨᱟ ᱢᱟᱨᱟᱝ᱾ ᱟᱫᱚ ᱱᱤᱛᱚᱜᱟᱜ ᱫᱤᱱ ᱨᱮ ᱟᱵᱚ ᱵᱚ ᱢᱮᱱᱮᱜᱼᱟ, ᱵᱟᱝᱟ, ᱚᱠᱚᱭ ᱦᱚᱸ ᱵᱟᱝ ᱠᱚ ᱮᱲᱮᱲᱚᱜᱼᱟ᱾ ᱱᱚᱣᱟ ᱫᱤᱥᱚᱢ ᱫᱚᱵᱚ ᱜᱮᱞᱮ ᱵᱤᱞᱤᱭᱟ ᱢᱮᱱᱫᱚ ᱥᱟᱱᱟᱢ ᱥᱟᱱᱛᱟᱲ ᱠᱚᱜᱮ, ᱥᱟᱱᱟᱢ ᱠᱚᱜᱮ ᱟᱵᱚ ᱱᱚᱣᱟ ᱚᱞ ᱪᱤᱠᱤ ᱵᱚ ᱪᱮᱫᱟ᱾ ᱟᱫᱚ ᱠᱩᱠᱞᱤ, ᱱᱚᱣᱟ ᱚᱞ ᱪᱤᱠᱤ ᱵᱚ ᱪᱮᱫᱟ ᱪᱮᱫ ᱞᱟᱹᱜᱤᱫ? ᱚᱞ ᱪᱤᱠᱤ ᱪᱮᱫ ᱠᱟᱛᱮ ᱪᱮᱫ ᱧᱟᱢᱚᱜᱼᱟ? ᱱᱤᱛᱚᱜᱟᱜ ᱫᱤᱱ ᱨᱮ ᱟᱵᱚ ᱱᱚᱣᱟ ᱡᱚᱠᱷᱚᱱ ᱥᱟᱱᱛᱟᱲ ᱯᱟᱹᱨᱥᱤ ᱥᱤᱰᱩᱞ ᱞᱮᱝᱜᱩᱭᱮᱡᱽ ᱟᱠᱟᱱᱟ, ᱨᱟᱭᱤᱴ ᱴᱩ ᱮᱰᱩᱠᱮᱥᱚᱱ ᱨᱮ ᱚᱞᱚᱜ ᱞᱟᱹᱜᱤᱫ ᱫᱟᱣ ᱵᱚ ᱧᱟᱢᱮᱜᱼᱟ, ᱮᱱᱠᱷᱟᱱ ᱩᱭᱦᱟᱹᱨ ᱜᱚᱫᱚᱜᱼᱟ ᱱᱚᱣᱟ ᱥᱟᱱᱛᱟᱲ ᱯᱟᱹᱨᱥᱤ ᱦᱟᱨᱟ ᱢᱟᱨᱟᱝ ᱞᱟᱹᱜᱤᱫ ᱫᱚ ᱚᱞ ᱪᱤᱠᱤ ᱜᱮ, ᱟᱨ ᱚᱞ ᱪᱤᱠᱤ ᱠᱚ ᱛᱮᱵᱚ ᱦᱟᱨᱟ ᱢᱟᱨᱟᱝᱟ, ᱚᱱᱟ ᱞᱟᱹᱜᱤᱫ ᱦᱟᱸᱜ ᱟᱵᱚ ᱱᱚᱣᱟ ᱢᱤᱥᱚᱱ ᱵᱚ ᱮᱦᱚᱵ᱾ ᱟᱫᱚ ᱱᱤᱡᱮᱨᱟᱜ ᱯᱟᱹᱨᱥᱤ, ᱥᱟᱱᱛᱟᱲ ᱯᱟᱹᱨᱥᱤ, ᱟᱵᱚᱣᱟᱜ ᱪᱤᱠᱤ, ᱚᱞ ᱪᱤᱠᱤ ᱛᱮ ᱦᱟᱨᱟ ᱢᱟᱨᱟᱝ ᱞᱟᱜᱟᱱ ᱛᱮᱦᱮᱧᱟᱜ ᱫᱤᱱ ᱨᱮ ᱱᱚᱜᱼᱚᱭ 100 ᱥᱮᱨᱢᱟ ᱯᱩᱨᱟᱹᱣ ᱠᱟᱱᱟ, ᱮᱱᱠᱷᱟᱱ ᱩᱭᱦᱟᱹᱨ ᱞᱮᱠᱟ, ᱟᱥᱚᱜ ᱠᱟᱱ ᱞᱮᱠᱟ ᱵᱟᱝ ᱦᱟᱨᱟ ᱢᱟᱨᱟᱝ ᱟᱠᱟᱱᱟ᱾ ᱚᱱᱟ ᱨᱮ ᱛᱮᱦᱮᱧ ᱟᱵᱚ ᱢᱤᱥᱚᱱ ᱥᱟᱵ ᱛᱮ ᱦᱩᱭ ᱟᱠᱟᱫ ᱵᱚᱱᱟ, ᱢᱮᱱᱫᱚ ᱞᱚᱜᱚᱱ ᱛᱮ ᱞᱚᱜᱚᱱ ᱱᱚᱣᱟ ᱪᱮᱫ ᱞᱮᱠᱟ ᱵᱚ ᱦᱟᱨᱟᱭᱟ ᱢᱟᱨᱟᱝᱟ᱾ ᱟᱫᱚ ᱱᱚᱣᱟ ᱚᱞ ᱪᱤᱠᱤ ᱢᱤᱥᱚᱱ ᱛᱮ ᱟᱵᱚ ᱥᱟᱱᱛᱟᱲ ᱯᱟᱹᱨᱥᱤ ᱦᱟᱨᱟ ᱢᱟᱨᱟᱝ ᱞᱟᱜᱟᱫ ᱟᱵᱚ ᱥᱟᱱᱛᱟᱲ ᱯᱟᱹᱨᱥᱤ, ᱥᱟᱱᱛᱟᱲ ᱢᱟᱹᱱᱢᱤ ᱦᱚᱲ ᱟᱵᱚ ᱟᱵᱚᱣᱟᱜ ᱠᱩᱨᱩᱢᱩᱴᱩ ᱛᱮ ᱪᱷᱩᱴᱟᱹᱣ ᱟᱠᱟᱱ ᱜᱮᱭᱟ ᱵᱚᱱ ᱱᱚᱣᱟ ᱥᱟᱱᱛᱟᱲ ᱯᱟᱹᱨᱥᱤ ᱦᱟᱨᱟ ᱢᱟᱨᱟᱝ᱾ ᱚᱱᱟ ᱥᱟᱶᱛᱮ ᱡᱚᱠᱷᱚᱱ ᱥᱚᱨᱠᱟᱨ, ᱵᱷᱟᱨᱚᱛ ᱥᱚᱨᱠᱟᱨ ᱥᱚᱝᱵᱤᱫᱷᱟᱱ ᱨᱮ ᱥᱤᱰᱩᱞ ᱞᱟᱹᱜᱩ ᱟᱠᱟᱫ ᱠᱷᱟᱱ ᱥᱚᱨᱠᱟᱨ ᱦᱚᱸ ᱯᱚᱨᱮ ᱛᱮ ᱠᱤᱪᱷᱤ ᱠᱟᱹᱢᱤ ᱦᱚᱨᱟ ᱥᱟᱶᱛᱮ ᱦᱩᱭ ᱟᱠᱟᱣᱟᱫᱮᱭᱟ ᱱᱚᱣᱟ ᱯᱟᱹᱨᱥᱤ ᱚᱠᱟ ᱞᱮᱠᱟ ᱦᱟᱨᱟᱜ ᱢᱟ᱾ ᱟᱫᱚ ᱵᱟᱲᱟᱭ ᱜᱮᱭᱟᱵᱚ, ᱱᱚᱣᱟ ᱯᱟᱹᱨᱥᱤ ᱦᱟᱨᱟ ᱢᱟᱲᱟᱝ ᱨᱮ ᱱᱤᱛᱚᱜ ᱦᱟᱡᱟᱜ ᱵᱩᱡᱟᱹᱜ ᱜᱮ ᱠᱟᱹᱢᱤ ᱦᱚᱨᱟ ᱪᱟᱞᱟᱜ ᱠᱟᱱᱟ᱾ ᱚᱠᱚᱭ ᱢᱤᱫ ᱦᱚᱲ ᱚᱠᱟ ᱞᱮᱠᱟ ᱪᱚᱭ ᱠᱟᱹᱢᱤ ᱠᱟᱱ, ᱟᱨ ᱢᱤᱫ ᱦᱚᱲ ᱥᱚᱨᱠᱟᱨ ᱦᱚᱸ ᱚᱠᱟ ᱞᱮᱠᱟ ᱪᱚᱭ ᱠᱟᱹᱢᱤ ᱠᱟᱱ, ᱢᱮᱱᱠᱷᱟᱱ ᱢᱤᱫᱴᱟᱝ ᱦᱚᱨᱟ ᱨᱮ ᱵᱟᱝ ᱦᱮᱡ ᱟᱠᱟᱱ ᱠᱷᱟᱹᱛᱤᱨ ᱟᱥᱚᱜ ᱞᱮᱠᱟ, ᱩᱭᱦᱟᱹᱨᱚᱜ ᱞᱮᱠᱟ ᱚᱠᱛᱚ ᱯᱚᱞᱚᱢᱚᱜ ᱥᱟᱶᱛᱮ ᱱᱚᱣᱟ ᱦᱟᱨᱟ ᱢᱟᱨᱟᱝ ᱵᱟᱝ ᱦᱩᱭ ᱫᱟᱲᱮ ᱠᱟᱣᱫᱟ᱾ ᱟᱫᱚ ᱱᱚᱰᱮ ᱱᱤᱛᱚᱜ ᱠᱟᱛᱷᱟᱧ ᱫᱚᱦᱚᱭᱟ, ᱱᱚᱣᱟ ᱚᱞ ᱪᱤᱠᱤ ᱢᱤᱥᱚᱱ ᱟᱨ ᱵᱟᱝ ᱥᱟᱱᱛᱟᱲ ᱯᱟᱹᱨᱥᱤ ᱦᱟᱨᱟ ᱢᱟᱨᱟᱝ ᱞᱟᱜᱟᱫ ᱱᱤᱛᱚᱜ ᱥᱚᱨᱠᱟᱨ ᱥᱛᱚᱨ ᱨᱮᱢᱟ ᱠᱤᱪᱷᱩ ᱠᱟᱹᱢᱤ ᱦᱚᱨᱟ ᱪᱟᱞᱟᱜ ᱠᱟᱱ ᱜᱮᱭᱟ᱾ ᱟᱫᱚ ᱞᱚᱜᱚᱱ ᱛᱮ ᱞᱚᱜᱚᱱ ᱟᱵᱚᱣᱟᱜ ᱠᱩᱥᱤᱛᱮ ᱚᱠᱟ ᱞᱮᱠᱟ ᱱᱚᱣᱟ ᱯᱟᱹᱨᱥᱤ ᱦᱟᱨᱟ ᱢᱟᱨᱟᱝᱚᱜᱼᱟ, ᱟᱵᱚᱣᱟᱜ ᱪᱮᱫ ᱚᱞ ᱪᱤᱠᱤ ᱛᱮ ᱦᱟᱨᱟ ᱢᱟᱨᱟᱝᱚᱜᱼᱟ, ᱚᱱᱟ ᱞᱟᱹᱜᱤᱫ ᱛᱮ ᱱᱚᱣᱟ ᱴᱨᱟᱥᱴ ᱱᱚᱜᱼᱚᱭ ᱟᱡᱟᱜ ᱨᱮᱡᱤᱥᱴᱨᱮᱥᱚᱱ ᱠᱟᱛᱮ ᱱᱚᱣᱟ ᱴᱨᱟᱥᱴ ᱟᱱᱰᱟᱨ ᱨᱮ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱢᱚᱰᱮᱞ ᱥᱠᱩᱞ ᱵᱮᱨᱮᱫ ᱠᱟᱛᱮ ᱚᱱᱟ ᱥᱠᱩᱞ ᱨᱮ ᱚᱠᱟ ᱞᱮᱠᱟ ᱯᱟᱹᱨᱥᱤ ᱦᱟᱨᱟ ᱢᱟᱨᱟᱝ ᱨᱮᱱᱟᱜ ᱰᱷᱟᱸᱪᱟ, ᱢᱮᱱᱫᱚ ᱮᱴᱟᱜ ᱯᱟᱹᱨᱥᱤ ᱠᱚ ᱚᱠᱟ ᱞᱮᱠᱟ ᱠᱚ ᱦᱟᱨᱟ ᱢᱟᱨᱟᱝ ᱮᱱᱟ, ᱚᱱᱟ ᱦᱤᱥᱟᱹᱵ ᱛᱮ ᱱᱩᱭ ᱠᱟᱹᱢᱤ ᱦᱚᱨᱟᱭ ᱥᱟᱵ ᱠᱮᱜᱼᱟ᱾ ᱯᱟᱹᱨᱥᱤ ᱦᱟᱨᱟ ᱢᱟᱨᱟᱝ ᱨᱮᱱᱟᱜ ᱮᱦᱚᱵ ᱚᱱᱚᱲ ᱰᱟᱦᱟᱨ ᱫᱚ ᱟᱥᱲᱟ ᱜᱮ ᱠᱟᱱᱟ᱾ ᱚᱱᱟ ᱨᱮ ᱟᱫᱚ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱢᱚᱰᱮᱞ ᱥᱠᱩᱞ ᱧᱩᱢ ᱠᱟᱛᱮ ᱚᱸᱰᱮ first language, second language, third language, fourth language ᱥᱟᱶᱛᱮ ᱚᱯᱥᱚᱱᱟᱞ ᱥᱟᱵᱡᱮᱠᱴ ᱡᱟᱦᱟᱸ ᱜᱮ ᱥᱟᱭᱮᱱᱥ, ᱢᱮᱛᱷ, ᱥᱳᱥᱟᱞ ᱥᱟᱭᱮᱱᱥ ᱠᱚ ᱢᱮᱱᱟᱜᱼᱟ, ᱚᱱᱟ ᱠᱚᱦᱚᱸ ᱟᱵᱚ ᱯᱟᱹᱨᱥᱤ ᱛᱮ, ᱟᱵᱚ ᱚᱞ ᱪᱤᱠᱤ ᱛᱮ ᱚᱞ ᱟᱹᱨᱩ ᱠᱟᱛᱮ ᱚᱱᱟ ᱨᱮ ᱮᱛᱮᱫ ᱛᱮᱛᱮᱫ ᱟᱵᱚ ᱵᱮᱥ ᱞᱮᱠᱟ, ᱵᱷᱟᱹᱜᱤ ᱞᱮᱠᱟ ᱟᱛᱟ ᱟᱵᱚᱱ ᱠᱷᱟᱱ ᱟᱵᱚ ᱦᱚᱸ ᱮᱴᱟᱜ ᱠᱚ ᱞᱮᱠᱟ, ᱞᱟᱦᱟ ᱥᱟᱶᱛᱟ ᱠᱚ ᱞᱮᱠᱟ ᱟᱵᱚ ᱦᱚᱸ ᱞᱟᱦᱟ ᱪᱟᱞᱟᱣ ᱫᱟᱲᱮᱭᱟᱜᱼᱟ᱾ ᱟᱫᱚ ᱚᱱᱟ ᱠᱩᱨᱩᱢᱩᱴᱩ ᱨᱮ ᱛᱮᱦᱮᱧ ᱱᱩᱭ ᱱᱚᱣᱟ ᱴᱨᱟᱥᱴ ᱡᱟᱦᱟᱸ ᱟᱡᱟᱜ ᱛᱟᱹᱨᱤ ᱛᱮ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱢᱚᱰᱮᱞ ᱥᱠᱩᱞ ᱪᱟᱞᱟᱜ ᱠᱟᱱᱟ, ᱱᱚᱣᱟ ᱥᱚᱨᱠᱟᱨ ᱥᱟᱶ ᱡᱚᱲᱟᱣ ᱠᱟᱛᱮ ᱚᱠᱟ ᱞᱮᱠᱟ ᱥᱚᱨᱠᱟᱨᱟᱜ ᱦᱚᱨ ᱰᱟᱦᱟᱨ ᱛᱮᱠᱚ ᱛᱟᱲᱟᱢ ᱱᱤᱛᱚᱜ ᱟᱨ ᱠᱚ ᱦᱟᱨᱟ ᱢᱟᱨᱟᱝᱟ, ᱚᱱᱟ ᱦᱤᱥᱟᱹᱵ ᱛᱮ ᱥᱚᱨᱠᱟᱨᱟᱜ ᱥᱤᱞᱟᱵᱚᱥ ᱠᱚ ᱫᱚᱦᱚ ᱠᱟᱛᱮ, ᱥᱚᱨᱠᱟᱨ ᱥᱟᱶ ᱡᱚᱲᱟᱣ ᱠᱟᱛᱮ ᱱᱚᱜᱼᱚᱭ ᱛᱩᱨᱩᱭ ᱜᱚᱴᱟᱝ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱢᱚᱰᱮᱞ ᱥᱠᱩᱞ ᱥᱚᱨᱠᱟᱨ ᱴᱷᱮᱱ ᱠᱷᱚᱱ NOC ᱦᱚᱸᱧ ᱧᱟᱢ ᱟᱠᱟᱫᱟ᱾ ᱟᱫᱚ ᱱᱚᱣᱟ ᱟᱥᱲᱟ ᱨᱮ ᱡᱟᱦᱟᱸ ᱜᱮ ᱚᱞ ᱯᱟᱲᱦᱟᱣ ᱦᱩᱭᱩᱜ ᱠᱟᱱ, ᱱᱚᱣᱟ ᱨᱮᱱᱟᱜ ᱦᱟᱢᱟᱞ ᱫᱟᱢ ᱫᱚ ᱛᱤᱱᱟᱹᱜ ᱟᱱᱟ? ᱮᱱᱠᱷᱟᱱ ᱱᱮᱥᱱᱟᱞ ᱥᱴᱨᱤᱢ ᱮᱰᱩᱠᱮᱥᱚᱱ ᱥᱴᱨᱤᱢ ᱨᱮ ᱫᱮ ᱫᱮᱞᱟ ᱵᱚᱱ ᱡᱚᱲᱟᱜᱼᱟ᱾ ᱟᱨ ᱟᱵᱚ ᱛᱮᱵᱚ ᱛᱩᱢᱩᱢᱚᱜᱼᱟ ᱡᱮ ᱟᱵᱚ ᱥᱟᱹᱨᱤ ᱜᱮᱵᱚ ᱞᱟᱦᱟ ᱟᱠᱟᱱᱟ ᱪᱮ ᱵᱟᱝᱟ᱾ ᱟᱫᱚ ᱦᱟᱭᱟᱨ ᱥᱴᱟᱰᱤ ᱞᱟᱹᱜᱤᱫ ᱮᱱᱴᱨᱟᱱᱥ ᱠᱚᱵᱚ ᱮᱢ ᱦᱚᱪᱚ ᱠᱮᱫ ᱠᱚᱣᱟ ᱜᱤᱫᱽᱨᱟᱹ᱾ ᱜᱤᱫᱽᱨᱟᱹ ᱮᱱᱴᱨᱟᱱᱥ ᱨᱮ ᱮᱢ ᱠᱟᱛᱮ ᱱᱚᱵᱳᱫᱚᱭ, ᱟᱫᱚᱨᱥᱚ, ᱮᱠᱞᱚᱵᱽᱵᱚ ᱞᱮᱠᱟᱱ ᱥᱠᱩᱞ ᱠᱚᱨᱮ ᱦᱚᱸ ᱫᱟᱣ ᱠᱚ ᱧᱟᱢ ᱠᱮᱫ, ᱚᱱᱟ ᱥᱟᱶᱛᱮ ᱠᱞᱟᱥ 3, ᱠᱞᱟᱥ 5 ᱨᱮᱦᱚᱸ ᱥᱠᱚᱞᱟᱨᱥᱤᱯ ᱠᱚ ᱧᱟᱢ ᱟᱠᱟᱫ ᱠᱷᱟᱱ ᱩᱭᱦᱟᱹᱨ ᱮᱱᱟ, ᱵᱟᱝ, ᱱᱩᱭ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱢᱚᱰᱮᱞ ᱥᱠᱩᱞ ᱡᱟᱦᱟᱸ ᱯᱚᱲᱦᱚᱱ ᱠᱟᱹᱢᱤ ᱦᱚᱨᱟ, ᱯᱟᱲᱦᱟᱣ ᱠᱟᱹᱢᱤ ᱦᱚᱨᱟᱭ ᱟᱯᱱᱟᱨ ᱟᱠᱟᱫᱼᱟ, ᱯᱟᱞᱮᱱ ᱱᱚᱣᱟ ᱫᱚ ᱡᱚᱛᱷᱟᱛ ᱜᱮᱭᱟ᱾ ᱮᱱᱛᱮ ᱜᱮ ᱥᱮ ᱱᱚᱣᱟ ᱱᱮᱥᱱᱟᱞ ᱮᱰᱩᱠᱮᱥᱚᱱ ᱥᱴᱨᱤᱢ ᱨᱮᱦᱚᱸ ᱜᱤᱫᱽᱨᱟᱹ ᱠᱚ ᱥᱮᱱ ᱞᱟᱦᱟᱜ ᱠᱟᱱᱟ᱾ ᱟᱫᱚ ᱮᱴᱠᱮᱴᱚᱬᱮ ᱜᱟᱞᱚᱪ ᱞᱮᱠᱷᱟᱱ ᱢᱟ ᱟᱹᱰᱤ ᱜᱟᱱ ᱜᱮ ᱮᱴᱠᱮᱴᱚᱬᱮ ᱢᱟ ᱢᱮᱱᱟᱜ ᱟᱠᱟᱫ ᱜᱮᱭᱟ᱾ ᱥᱚᱨᱚᱛ ᱪᱚᱨᱟᱱᱤ ᱫᱷᱟᱨᱟ ᱦᱚᱸ ᱞᱟᱹᱜᱩ ᱞᱮᱱ ᱜᱮᱭᱟ᱾ ᱱᱚᱣᱟ ᱟᱥᱲᱟ, ᱱᱚᱣᱟ ᱢᱤᱥᱚᱱ ᱟᱞᱚ ᱨᱟᱠᱟᱵ ᱢᱟ, ᱟᱞᱚ ᱦᱟᱨᱟ ᱢᱟᱨᱟᱝᱚᱜ ᱞᱟᱜᱟᱫ᱾ ᱟᱫᱚ ᱚᱱᱟ ᱠᱚ ᱵᱟᱝ ᱢᱮᱱ ᱠᱟᱛᱮ ᱡᱟᱦᱟᱸ ᱛᱤᱱᱟᱹᱜ ᱱᱤᱛᱚᱜ ᱦᱟᱨᱟ ᱢᱟᱨᱟᱝ ᱤᱫᱤ ᱟᱠᱟᱱᱟ, ᱤᱱᱟᱹᱜᱤᱧ ᱨᱚᱲᱮᱫᱼᱟ᱾ ᱟᱫᱚ ᱱᱚᱜᱼᱚᱭ ᱛᱮᱦᱮᱧ ᱜᱤᱫᱽᱨᱟᱹ ᱠᱚ ᱠᱞᱟᱥ 1 ᱠᱷᱚᱱ ᱠᱞᱟᱥ 3 ᱦᱟᱹᱵᱤᱡ ᱦᱚᱸ ᱱᱩᱭ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱢᱚᱰᱮᱞ ᱥᱠᱩᱞ ᱨᱮ ᱡᱟᱦᱟᱸ ᱚᱱᱚᱞ ᱠᱞᱟᱥ 1 ᱪᱟᱱᱟᱪ, ᱠᱞᱟᱥ 1, 2, 3, 4, 5 ᱠᱷᱚᱱ ᱠᱚ ᱚᱞ ᱞᱟᱜᱼᱟ, ᱩᱱᱠᱩ ᱱᱤᱛᱚᱜ ᱠᱞᱟᱥ 3 ᱥᱟᱭᱮᱱᱥ, ᱟᱨᱴᱥ, ᱠᱚᱢᱟᱨᱥ ᱮᱢᱟᱱ ᱥᱴᱨᱤᱢ ᱨᱮᱠᱚ ᱥᱮᱴᱮᱨ᱾ ᱟᱫᱚ ᱱᱚᱰᱮ ᱟᱵᱚᱣᱟᱜ ᱱᱟᱥᱮ ᱦᱩᱲᱟᱹᱜ ᱧᱮᱞᱚᱜ ᱠᱟᱱᱟ, ᱵᱟᱝᱠᱷᱟᱱ ᱟᱹᱰᱤ ᱞᱚᱜᱚᱱ ᱦᱩᱱᱟᱹᱝᱚᱜ᱾ ᱟᱵᱚᱣᱟᱜ ᱡᱩᱢᱤᱫ ᱱᱟᱥᱮ ᱟᱯᱟᱱ ᱵᱤᱲᱟᱹᱱᱚᱜ ᱠᱟᱱᱟ, ᱵᱟᱝᱠᱷᱟᱱ ᱟᱹᱰᱤ ᱞᱚᱜᱚᱱ ᱦᱩᱱᱟᱹᱝᱚᱜ᱾ ᱱᱚᱣᱟ ᱟᱵᱚᱣᱟᱜ ᱢᱤᱥᱚᱱ ᱫᱚ ᱜᱮᱞᱮ ᱵᱤᱞᱤᱜᱼᱟ᱾ ᱚᱱᱟ ᱫᱚ ᱡᱚᱠᱷᱚᱱ ᱥᱟᱱᱛᱟᱲ ᱫᱚ ᱥᱤᱰᱩᱞ ᱞᱮᱝᱜᱩᱭᱮᱡᱽ ᱮᱱᱟ, ᱤᱱᱟᱹ ᱯᱚᱨ 2003 ᱨᱮ ᱥᱤᱰᱩᱞ ᱞᱮᱝᱜᱩᱭᱮᱡᱽ ᱮᱱᱟ, ᱤᱱᱟᱹ ᱯᱚᱨ ᱯᱚᱨ ᱥᱟᱱᱛᱟᱲ ᱞᱮᱝᱜᱩᱭᱮᱡᱽ, ᱥᱟᱱᱛᱟᱲ ᱯᱟᱹᱨᱥᱤ ᱦᱟᱨᱟ ᱢᱟᱨᱟᱝ ᱞᱟᱹᱜᱤᱫ 2009 ᱨᱮ ᱥᱮᱱᱴᱨᱟᱞ ᱜᱚᱵᱷᱚᱨᱱᱢᱮᱱᱴ ᱮ ᱵᱮᱱᱟᱣ ᱠᱮᱜᱼᱟ ᱨᱟᱭᱤᱴ ᱴᱩ ᱮᱰᱩᱠᱮᱥᱚᱱ ᱥᱤᱥᱴᱮᱢ ᱮ ᱟᱹᱜᱩ ᱠᱮᱜᱼᱟ᱾ ᱢᱮᱱᱫᱚ 14 ᱵᱚᱪᱷᱚᱨ ᱦᱟᱹᱵᱤᱡ ᱟᱨ ᱵᱟᱝ ᱠᱞᱟᱥ 8 ᱦᱟᱹᱵᱤᱡ ᱫᱚ ᱜᱤᱫᱽᱨᱟᱹᱭ ᱢᱚᱱᱮ ᱠᱷᱟᱱ ᱫᱚ ᱟᱡᱟᱜ ᱥᱟᱱᱛᱟᱲᱟᱜ ᱯᱟᱹᱨᱥᱤ ᱛᱮ ᱚᱞ ᱠᱮᱜᱼᱟᱭ, ᱯᱟᱹᱨᱥᱤ ᱦᱟᱨᱟ ᱠᱮᱜᱼᱟᱭ, ᱟᱡ ᱫᱚ ᱟᱹᱠᱤᱞ ᱧᱟᱢ ᱠᱮᱜᱼᱟ᱾ ᱟᱫᱚ ᱩᱲᱤᱥᱥᱟ ᱥᱚᱨᱠᱟᱨ ᱡᱚᱠᱷᱚᱱ 2003 ᱨᱮ ᱥᱤᱰᱩᱞ ᱞᱮᱝᱜᱩᱭᱮᱡᱽ ᱮᱱ ᱠᱷᱟᱱ, ᱩᱲᱤᱥᱥᱟ ᱥᱚᱨᱠᱟᱨ 2005 ᱨᱮ ᱚᱱᱟ ᱠᱟᱹᱢᱤ ᱦᱚᱨᱟᱭ ᱥᱟᱵ ᱠᱮᱜᱼᱟ᱾ ᱟᱨ ᱢᱚᱭᱩᱨᱵᱷᱚᱸᱡᱽ ᱠᱚᱞᱮᱠᱴᱚᱨ, ᱠᱮᱣᱚᱱᱡᱷᱚᱨ ᱠᱚᱞᱮᱠᱴᱚᱨ, ᱥᱩᱱᱫᱚᱨᱜᱚᱲ ᱠᱚᱞᱮᱠᱴᱚᱨ ᱚᱱᱠᱟ ᱡᱚᱛᱚᱭ ᱪᱤᱴᱷᱤᱭᱟᱫ ᱠᱚᱣᱟ, ᱟᱯᱮ ᱥᱚᱨᱠᱟᱨ ᱛᱮ ᱡᱟᱦᱟᱸ ᱥᱠᱩᱞ ᱨᱮ ᱯᱩᱲᱤᱭᱟᱹ ᱜᱤᱫᱽᱨᱟᱹ ᱢᱮᱱᱟᱜ ᱠᱚᱣᱟ, ᱥᱟᱱᱛᱟᱲ ᱜᱤᱫᱽᱨᱟᱹ, ᱚᱱᱟ ᱥᱠᱩᱞ ᱠᱚᱫᱚ ᱥᱟᱱᱛᱟᱲ ᱢᱤᱰᱤᱭᱟᱢ ᱛᱮ ᱚᱱᱟ ᱥᱠᱩᱞ ᱠᱚᱨᱮ ᱫᱚ ᱚᱞ ᱯᱟᱲᱦᱟᱣ ᱦᱩᱭᱩᱜᱼᱟ᱾ ᱚᱱᱟ ᱥᱚᱨᱵᱷᱮ ᱦᱚᱸ ᱥᱟᱹᱛ ᱮᱱᱟ᱾ ᱥᱚᱨᱵᱷᱮ ᱥᱟᱹᱛ ᱛᱟᱭᱚᱢ ᱥᱤᱞᱟᱵᱚᱥ ᱦᱚᱸ ᱵᱮᱱᱟᱣ ᱮᱱᱟ, ᱠᱞᱟᱥ 1 ᱠᱷᱚᱱ 5 ᱥᱤᱞᱟᱵᱚᱥ ᱦᱚᱸ ᱵᱮᱱᱟᱣ ᱠᱮᱜᱼᱟ, 6 ᱠᱷᱚᱱ 7᱾ ᱢᱮᱱᱠᱷᱟᱱ ᱟᱵᱚ ᱠᱚᱣᱟᱜ ᱞᱟᱹᱠᱛᱤ ᱵᱟᱵᱚ ᱥᱮᱴᱮᱨ ᱫᱟᱲᱮᱭᱟᱫᱟ ᱥᱚᱨᱠᱟᱨ ᱴᱷᱮᱱ, ᱚᱱᱟ ᱨᱮ ᱟᱫᱚ ᱮᱜᱮᱨ ᱦᱩᱭᱱᱟ᱾ ᱟᱡ ᱟᱵᱚ ᱠᱚ ᱮᱲᱮ ᱞᱟᱹᱜᱤᱫ, ᱟᱵᱚ ᱠᱚ ᱯᱩᱪᱩᱡ ᱞᱟᱹᱜᱤᱫ ᱢᱩᱞᱴᱤ ᱞᱮᱝᱜᱩᱭᱮᱡᱽ ᱥᱤᱥᱴᱮᱢ ᱮ ᱟᱹᱜᱩ ᱠᱮᱜᱼᱟ, ᱢᱩᱞᱴᱤᱞᱤᱝᱜᱩᱣᱟᱞ ᱮᱰᱩᱠᱮᱥᱚᱱ ᱥᱤᱥᱴᱮᱢ ᱮᱢ ᱮ ᱟᱹᱜᱩ ᱠᱮᱜᱼᱟ, ᱚᱱᱟ ᱨᱮ ᱟᱵᱚ ᱮᱲᱮ ᱠᱚ ᱛᱟᱵᱚᱱᱟ᱾ ᱠᱟᱹᱢᱤ ᱦᱚᱨᱟ ᱢᱟ ᱵᱟᱭ ᱵᱚᱱ ᱫᱟᱲᱮᱭᱟᱜ ᱠᱟᱱᱟ᱾ ᱟᱨ ᱱᱚᱣᱟ ᱮᱢᱮᱞᱤ ᱥᱤᱥᱴᱮᱢ ᱫᱚ ᱪᱮᱫ ᱮ ᱪᱮᱠᱟ ᱠᱮᱜᱼᱟ? ᱟᱵᱚ ᱦᱩᱱᱟᱹᱝ ᱥᱤᱰᱩᱞ ᱞᱮᱝᱜᱩᱭᱮᱡᱽ ᱛᱮᱫᱚ ᱠᱞᱟᱥ 1 ᱠᱷᱚᱱ ᱯᱤᱡᱤ ᱦᱟᱹᱵᱤᱡ ᱠᱚ ᱚᱞ ᱯᱟᱲᱦᱟᱣ ᱫᱟᱲᱮᱭᱟᱜᱼᱟ, ᱯᱤᱡᱤ ᱯᱤᱮᱭᱤᱪᱰᱤ ᱦᱟᱹᱵᱤᱡ ᱠᱚ ᱚᱞ ᱯᱟᱲᱦᱟᱣ ᱫᱟᱲᱮᱭᱟᱜᱼᱟ, ᱨᱟᱭᱤᱴ ᱴᱩ ᱮᱰᱩᱠᱮᱥᱚᱱ ᱛᱮᱫᱚ 1 ᱠᱷᱚᱱ 8 ᱦᱟᱹᱵᱤᱡ ᱠᱚ ᱚᱞ ᱯᱟᱲᱦᱟᱣ ᱫᱟᱲᱮᱭᱟᱜᱼᱟ᱾ ᱟᱡ ᱠᱟᱹᱢᱤ ᱦᱚᱨᱟᱭ ᱟᱡ ᱮ ᱩᱨᱟᱹᱞ ᱠᱮᱜᱼᱟ, ᱮᱢᱮᱞᱤ ᱮᱰᱩᱠᱮᱥᱚᱱ ᱥᱤᱥᱴᱮᱢ ᱮ ᱟᱹᱜᱩ ᱠᱮᱜᱼᱟ᱾ ᱚᱱᱟ ᱛᱮᱫᱚ ᱠᱞᱟᱥ 1 ᱨᱮ ᱥᱟᱱᱛᱟᱲ ᱛᱮ, ᱠᱞᱟᱥ 2 ᱨᱮᱦᱚᱸ ᱥᱟᱱᱛᱟᱲ ᱛᱮ, ᱠᱞᱟᱥ 3 ᱨᱮᱦᱚᱸ ᱥᱟᱱᱛᱟᱲ ᱛᱮ, ᱟᱫᱚ ᱩᱲᱤᱭᱟᱹᱭ ᱟᱫᱮᱨ ᱤᱫᱤ ᱠᱮᱜᱼᱟ᱾ ᱠᱞᱟᱥ 4 ᱟᱨ 5 ᱨᱮᱫᱚ ᱥᱟᱱᱛᱟᱲ ᱫᱚᱭ ᱢᱟᱞᱚᱴ ᱠᱟᱱᱟ, ᱟᱨ 6 ᱛᱮᱫᱚ ᱟᱨᱦᱚᱸ ᱩᱲᱤᱭᱟᱹ ᱦᱮᱡ ᱨᱩᱣᱟᱹᱲᱚᱜᱼᱟ᱾ ᱱᱚᱣᱟ ᱥᱤᱥᱴᱮᱢ ᱫᱚ ᱱᱤᱛᱚᱜ ᱦᱚᱸ ᱪᱟᱹᱞᱩᱜ ᱠᱟᱱ ᱜᱮᱭᱟ᱾ ᱥᱚᱨᱠᱟᱨ ᱞᱮᱵᱮᱞ ᱨᱮᱫᱚ ᱥᱚᱨᱠᱟᱨ ᱟᱡ ᱛᱮ ᱪᱟᱹᱞᱩ ᱟᱠᱟᱫ ᱜᱮᱭᱟ, ᱴᱤᱪᱟᱨ ᱮ ᱵᱟᱦᱟᱞᱮᱱ ᱠᱚᱜᱮᱭᱟ, ᱴᱟᱠᱟ ᱠᱷᱚᱨᱪᱚᱭᱮᱫ ᱜᱮᱭᱟ᱾ ᱛᱚ ᱚᱸᱰᱮ ᱟᱵᱚᱣᱟᱜ ᱥᱚᱦᱚᱡᱳᱜᱽ ᱵᱟᱹᱱᱩᱜᱼᱟ, ᱜᱤᱫᱽᱨᱟᱹ ᱠᱚ ᱢᱟᱥᱴᱚᱨ ᱚᱠᱟᱨᱮ ᱢᱮᱱᱟᱭᱟ, ᱚᱠᱟ ᱥᱠᱩᱞ ᱨᱮ ᱞᱟᱹᱜᱩ ᱟᱠᱟᱱᱟ, ᱚᱱᱟ ᱵᱟᱵᱚ ᱵᱟᱲᱟᱭᱟ᱾ ᱛᱤᱱᱟᱹᱜ ᱜᱤᱫᱽᱨᱟᱹ ᱠᱚ ᱚᱞᱚᱜ ᱠᱟᱱᱟ, ᱚᱱᱟ ᱦᱚᱸ ᱵᱟᱵᱚ ᱵᱟᱲᱟᱭᱟ᱾ ᱟᱫᱚ ᱱᱚᱜᱼᱚ ᱱᱚᱝᱠᱟ ᱛᱟᱦᱮᱸ ᱢᱮᱱᱟᱜ ᱛᱩᱞᱩᱡ ᱡᱩᱫᱤ ᱟᱵᱚ ᱚᱱᱟ ᱠᱚᱨᱮ ᱦᱚᱸ ᱠᱤᱪᱷᱤ ᱢᱤᱥᱚᱱ ᱵᱚ, ᱰᱨᱟᱭᱤᱵᱷ ᱢᱤᱥᱚᱱ ᱵᱚ ᱪᱟᱹᱞᱩᱭᱟ, ᱮᱱᱠᱷᱟᱱ ᱟᱨᱦᱚᱸ ᱞᱚᱜᱚᱱ ᱟᱵᱚ ᱡᱟᱦᱟᱸ ᱵᱚ ᱠᱩᱠᱢᱩᱭᱟ ᱟᱨ ᱵᱚ ᱠᱚᱭᱚᱜ ᱦᱚᱨᱮᱜᱼᱟ, ᱚᱱᱟ ᱞᱚᱜᱚᱱ ᱦᱩᱱᱟᱹᱝ ᱜᱮᱞᱮ ᱵᱤᱞᱤᱜᱼᱟ᱾ ᱟᱫᱚ ᱤᱱᱟᱹ ᱥᱟᱶᱛᱮ ᱟᱨ ᱱᱚᱣᱟ ᱩᱲᱤᱥᱥᱟ ᱨᱮᱱᱟᱜ ᱥᱚᱝᱵᱤᱫᱷᱟᱱ ᱠᱚᱨᱮ ᱠᱩᱠᱞᱤ ᱵᱚ ᱨᱟᱠᱟᱵᱟ ᱡᱮ ᱥᱟᱱᱛᱟᱲ ᱯᱟᱹᱨᱥᱤ ᱞᱟᱹᱜᱤᱫ ᱟᱢ ᱥᱚᱨᱠᱟᱨ ᱪᱮᱫ ᱮᱢ ᱪᱤᱠᱟᱹᱭᱮᱫᱼᱟ? ᱵᱟᱲᱟᱭ ᱜᱮᱭᱟ ᱵᱚ, ᱵᱚᱪᱷᱨᱤ ᱜᱮ ᱢᱤᱫ ᱫᱷᱟᱣ ᱜᱮ ᱞᱟᱹᱭ ᱜᱚᱫᱟ ᱠᱚ 146 ᱥᱠᱩᱞ ᱨᱮ ᱥᱟᱱᱛᱟᱲᱤ ᱪᱟᱹᱞᱩ ᱟᱠᱟᱱᱟ ᱞᱟᱹᱜᱩ᱾ ᱟᱫᱚ ᱨᱚᱲ ᱞᱮᱠᱷᱟᱱ ᱢᱟ ᱟᱹᱰᱤ ᱜᱟᱱ ᱚᱱᱠᱟ ᱨᱚᱲᱚᱜᱚᱜ ᱜᱮᱭᱟ᱾ ᱱᱚᱜᱼᱚ ᱱᱚᱝᱠᱟ ᱠᱟᱹᱢᱤ ᱦᱚᱨᱟ ᱫᱚ